ᱤᱧᱟᱹᱜ ᱡᱚᱦᱟᱨ ᱪᱟᱞ ᱠᱟᱛᱮ ᱠᱷᱟᱴᱚ ᱢᱟᱪᱷᱟ ᱜᱤᱧ ᱜᱟᱞᱢᱟᱨᱟᱣᱟᱜ ᱠᱟᱱᱟ᱾ ᱡᱷᱚᱛᱚ ᱜᱮᱯᱮ ᱵᱟᱲᱟᱭ ᱛᱟᱵᱚᱱᱟ ᱛᱮᱦᱮᱧ ᱪᱮᱫᱟᱜ ᱱᱚᱰᱮ ᱵᱚᱱ ᱥᱮᱴᱮᱨ ᱟᱠᱟᱱᱟ᱾ ᱟᱨ ᱱᱚᱜᱼᱚ ᱱᱚᱝᱠᱟᱱ ᱢᱤᱫᱴᱟᱝ ᱫᱤᱱ ᱨᱮ ᱟᱵᱚ ᱦᱚᱲ ᱦᱚᱯᱚᱱ ᱫᱚ ᱜᱚᱴᱟ ᱵᱷᱟᱨᱚᱛ ᱫᱤᱥᱚᱢ ᱨᱮᱜᱮ ᱢᱤᱫ ᱴᱷᱮᱱ ᱵᱚᱱ ᱫᱩᱲᱩᱵ ᱧᱟᱯᱟᱢ ᱜᱮᱭᱟ᱾ ᱱᱚᱣᱟ ᱫᱚ ᱱᱤᱭᱚᱢ ᱨᱮ ᱛᱤᱸᱜᱩ ᱟᱠᱟᱱ ᱛᱟᱵᱚᱱᱟ᱾ ᱪᱮᱫᱟᱜ ᱥᱮ ᱫᱷᱟᱹᱨᱛᱤ ᱨᱮ ᱛᱤᱱᱟᱹᱜ ᱜᱟᱱ ᱧᱩᱛᱩᱢᱟᱱ ᱢᱟᱹᱱᱢᱤ ᱠᱚ ᱡᱟᱱᱟᱢ ᱟᱠᱟᱱᱟ, ᱩᱱᱠᱩ ᱱᱚᱝᱠᱟᱱ ᱠᱤᱪᱷᱩ ᱠᱚ ᱠᱟᱹᱢᱤ ᱦᱚᱴᱚ ᱟᱠᱟᱫᱟ, ᱡᱟᱦᱟᱸ ᱫᱚ ᱵᱟᱠᱚ ᱞᱟᱹᱭᱟ ᱵᱟᱝᱞᱟᱛᱮ, "ᱫᱮᱥ ᱠᱟᱞᱮᱨ ᱜᱚᱱᱰᱤ ᱚᱛᱤᱠᱨᱚᱢ ᱠᱚᱨᱮ", ᱱᱤᱛ ᱦᱚᱸ ᱚᱱᱟ ᱟᱵᱚ ᱥᱟᱢᱟᱝ ᱨᱮ ᱥᱮᱴᱮᱨ ᱢᱮᱱᱟᱜᱼᱟ᱾ ᱪᱮᱫ ᱫᱚᱠᱚ ᱠᱟᱹᱢᱤ ᱠᱮᱫᱟ ᱩᱱᱠᱩ ᱫᱚ? ᱚᱠᱚᱭ ᱠᱟᱱᱟ ᱠᱚ ᱱᱩᱠᱩ ᱫᱚ? ᱡᱟᱦᱟᱸᱭ ᱠᱚᱣᱟᱜ ᱧᱩᱛᱩᱢ ᱫᱚ ᱢᱤᱫ ᱥᱟᱶᱛᱮ ᱟᱵᱚ ᱵᱚᱱ ᱞᱟᱹᱭᱟ, ᱚᱱᱠᱟᱱ ᱦᱚᱲ ᱟᱵᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱵᱷᱳᱴ ᱨᱮᱱᱟᱜ ᱮᱴᱠᱮᱴᱚᱬᱮ ᱠᱷᱟᱹᱛᱤᱨ ᱛᱮ 5ᱮᱭ ᱢᱮ ᱦᱤᱞᱳᱜ ᱫᱚ ᱱᱟᱜ ᱠᱷᱟᱡ ᱡᱷᱚᱛᱚ ᱦᱚᱲ ᱫᱚ ᱵᱟᱝ ᱠᱚ ᱢᱟᱱᱟᱣ ᱫᱟᱲᱮ ᱠᱟᱣᱫ ᱛᱟᱭᱟ ᱡᱟᱱᱟᱢ ᱢᱟᱦᱟ᱾ ᱛᱚ ᱢᱮᱱᱠᱷᱟᱱ ᱱᱩᱭ ᱜᱩᱨᱩ ᱜᱚᱢᱠᱮ ᱤᱫᱤ ᱠᱟᱛᱮ ᱫᱚ ᱡᱟᱦᱟᱸ ᱛᱤᱱᱟᱹᱜ ᱜᱮᱵᱚᱱ ᱞᱟᱹᱭ, ᱞᱟᱹᱭᱛᱮ ᱵᱟᱝ ᱪᱟᱵᱟᱜᱼᱟ᱾ ᱪᱮᱫᱟᱜ ᱥᱮ ᱢᱤᱫᱴᱟᱝ ᱡᱟᱹᱛ ᱩᱱᱤ ᱫᱚᱭ ᱵᱟᱧᱪᱟᱣ ᱦᱚᱴᱚ ᱠᱟᱫ ᱵᱚᱱᱟ᱾ ᱡᱟᱹᱛ ᱫᱚ ᱪᱮᱫ ᱞᱮᱠᱟᱛᱮ ᱜᱩᱡᱩᱜᱼᱟ, ᱚᱱᱟ ᱫᱚᱯᱮ ᱵᱟᱲᱟᱭ ᱜᱮ ᱛᱟᱵᱚᱱᱟ ᱡᱟᱹᱱᱤᱡ ᱠᱷᱟᱱ᱾ ᱱᱚᱣᱟ ᱛᱚ ᱢᱤᱫᱴᱟᱝ ᱢᱟᱹᱱᱢᱤ ᱫᱚ ᱪᱮᱫ ᱞᱮᱠᱟ, ᱢᱟᱜ ᱜᱚᱡ ᱜᱚᱫ ᱠᱟᱭᱟᱢ, ᱴᱷᱩ ᱜᱚᱫ ᱠᱟᱭ ᱠᱷᱟᱱᱮᱢ ᱜᱩᱡᱩᱜᱼᱟᱭ, ᱫᱟᱜ ᱛᱮ ᱰᱩᱵᱩᱡ ᱜᱚᱡ ᱫᱟᱲᱮᱭᱟᱜᱼᱟ ᱱᱚᱝᱠᱟ᱾ ᱢᱮᱱᱠᱷᱟᱱ ᱢᱤᱫᱴᱟᱝ ᱡᱟᱹᱛ ᱫᱚ ᱪᱮᱫ ᱞᱮᱠᱟᱛᱮ ᱜᱩᱡᱩᱜᱼᱟᱭ? ᱡᱟᱦᱟᱸᱭ ᱡᱟᱹᱛ ᱟᱭᱟᱜ ᱯᱟᱹᱨᱥᱤ ᱟᱫ ᱛᱟᱭᱟᱭ, ᱟᱭᱟᱜ ᱞᱟᱠᱪᱟᱨᱮ ᱟᱫ ᱛᱟᱭᱟ, ᱟᱭᱟᱜ ᱫᱷᱚᱨᱚᱢᱮ ᱟᱫ ᱛᱟᱭᱟ, ᱟᱭᱟᱜ ᱥᱟᱱᱟᱢ ᱞᱮᱠᱟᱱᱟᱜ ᱡᱟᱦᱟᱸ ᱫᱩᱨᱤᱵᱽ, ᱢᱟᱱᱮ ᱥᱚᱢᱯᱚᱛᱛᱤ ᱠᱚ ᱢᱮᱱ ᱮᱫᱟ, ᱚᱱᱟᱭ ᱟᱫ ᱛᱟᱭᱟ, ᱢᱮᱱᱮᱠ ᱞᱟᱭ ᱞᱟᱠᱪᱟᱨ ᱟᱹᱨᱤᱪᱟᱹᱞᱤ ᱥᱟᱱᱟᱢᱮ ᱟᱫᱟ, ᱩᱱ ᱫᱚ ᱠᱚ ᱢᱮᱛᱟᱭᱟ ᱩᱱᱤ ᱢᱟᱹᱱᱢᱤ ᱫᱚᱭ ᱜᱚᱡ ᱟᱠᱟᱱᱟ, ᱢᱟᱱᱮ ᱩᱱᱠᱩ ᱡᱟᱹᱛ ᱫᱚᱠᱚ ᱜᱚᱡ ᱮᱱᱟ᱾ ᱪᱮᱫᱟᱜ ᱥᱮ ᱢᱤᱢᱤᱫ ᱜᱚᱴᱟᱝ ᱡᱟᱹᱛ ᱟᱭᱟᱜ ᱵᱳᱭᱥᱤᱥᱴᱚ ᱵᱟᱧᱪᱟᱣ ᱫᱚᱦᱚ ᱛᱟᱞᱟᱛᱮ ᱩᱱᱠᱩ ᱠᱚ ᱵᱟᱧᱪᱟᱜᱼᱟ᱾ ᱱᱚᱜᱼᱚᱭ ᱟᱵᱚ ᱥᱟᱱᱛᱟᱲ ᱡᱟᱦᱟᱸ ᱨᱮᱵᱚᱱ ᱧᱟᱯᱟᱢ ᱞᱮᱱᱠᱷᱟᱱ ᱞᱚᱴᱟ ᱫᱟᱜ ᱛᱮ ᱱᱟᱜ ᱠᱷᱟᱡ ᱯᱮᱲᱟ ᱠᱚ ᱫᱟᱨᱟᱢᱮᱫ ᱠᱚᱣᱟ᱾ ᱱᱚᱜᱼᱚᱭ ᱡᱮ ᱞᱚᱴᱟ ᱫᱟᱜ ᱛᱮ ᱯᱮᱲᱟ ᱫᱟᱨᱟᱢ, ᱱᱚᱣᱟ ᱫᱚ ᱟᱵᱚ ᱥᱟᱱᱛᱟᱲᱟᱜ ᱯᱷᱤᱞᱳᱡᱚᱯᱷᱤ ᱠᱟᱱᱟ᱾ ᱱᱚᱣᱟ ᱢᱮᱱᱟᱜ ᱛᱮᱜᱮ ᱟᱠᱚ ᱠᱚ ᱵᱩᱡᱷᱟᱹᱣᱟ, ᱞᱚᱴᱟ ᱫᱟᱜ ᱛᱮ ᱡᱟᱦᱟᱸᱭ ᱜᱮᱠᱚ ᱫᱟᱨᱟᱢᱮ ᱠᱟᱱᱟ, ᱵᱩᱡᱽ ᱢᱮ ᱱᱩᱠᱩ ᱫᱚ ᱥᱟᱱᱛᱟᱲ ᱠᱟᱱᱟ ᱠᱚ᱾ ᱡᱟᱦᱟᱸ ᱥᱟᱹᱜᱟᱹᱭ ᱟᱵᱚ ᱵᱷᱤᱛᱨᱤ ᱨᱮ ᱢᱮᱱᱟᱜᱼᱟ, ᱚᱱᱟ ᱥᱟᱹᱜᱟᱹᱭ ᱞᱮᱠᱟᱛᱮ ᱡᱚᱠᱷᱚᱱ ᱠᱚ ᱨᱚᱲᱟ, ᱡᱟᱦᱟᱸ ᱨᱮ ᱵᱟᱨ ᱦᱚᱲ ᱠᱤᱱ ᱨᱚᱯᱚᱲ ᱠᱟᱱᱟ ᱱᱚᱝᱠᱟ, ᱦᱮᱸ, ᱚᱠᱟ ᱛᱮᱵᱚᱱ ᱥᱮᱱ ᱞᱮᱱᱟ, ᱦᱮᱸ, ᱱᱚᱛᱮ ᱵᱚᱱ ᱥᱮᱱ ᱞᱮᱱᱟ, ᱪᱮᱫ ᱞᱮᱠᱟ ᱢᱮᱱᱟᱜ ᱵᱚᱱᱟ, ᱱᱚᱣᱟ ᱛᱮᱜᱮ ᱵᱚᱱ ᱵᱩᱡᱽ ᱛᱤᱭᱳᱜᱟ, ᱳ, ᱱᱩᱠᱤᱱ ᱫᱚ ᱛᱟᱦᱚᱞᱮ ᱠᱤᱱ ᱵᱟᱞᱟᱭᱟ ᱠᱟᱱᱟ᱾ ᱟᱪᱪᱷᱟ, ᱟᱪᱪᱷᱟ᱾ ᱛᱚ, ᱱᱚᱜᱼᱚᱭ ᱡᱮ ᱜᱟᱞᱢᱟᱨᱟᱣ ᱛᱟᱞᱟᱛᱮ ᱩᱱᱤᱭᱟᱜ ᱢᱤᱫᱴᱟᱝ ᱟᱭᱰᱮᱱᱴᱤᱴᱤ ᱨᱟᱠᱟᱵᱚᱜ ᱠᱟᱱᱟ, ᱯᱷᱚᱴᱮᱞ ᱨᱟᱠᱟᱵᱚᱜ ᱠᱟᱱᱟ, ᱱᱚᱣᱟ ᱜᱮ ᱠᱤᱱᱛᱩ ᱩᱱᱤᱭᱟᱜ ᱡᱟᱹᱛᱤᱜᱚᱛᱚ ᱵᱳᱭᱥᱤᱥᱴᱚ᱾ ᱟᱵᱟᱨ ᱡᱟᱦᱟᱸᱭ ᱨᱚᱲ ᱮᱫᱟᱭ, ᱚᱱᱟ ᱫᱚ ᱵᱚᱱ ᱵᱩᱡᱽ ᱧᱟᱢ ᱮᱫᱟ, ᱥᱟᱱᱛᱟᱲᱤ ᱛᱮ ᱨᱚᱲ ᱮᱫᱟᱭ᱾ ᱮᱵᱟᱨ ᱱᱩᱠᱩ ᱡᱟᱦᱮᱨ ᱨᱮ ᱱᱟᱜ ᱠᱷᱟᱡ ᱠᱚ ᱵᱚᱸᱜᱟᱜ ᱠᱟᱱᱟ᱾ ᱡᱚᱠᱷᱚᱱ ᱜᱮ ᱥᱟᱨᱡᱚᱢ ᱵᱟᱦᱟ ᱵᱟᱦᱟᱭᱮᱱᱟ, ᱟᱫᱚ ᱠᱚ ᱵᱟᱦᱟᱜ ᱠᱟᱱᱟ᱾ ᱛᱚ ᱫᱷᱟᱹᱨᱛᱤ ᱨᱮᱱ ᱚᱠᱚᱭ ᱡᱟᱹᱛ ᱦᱚᱸ ᱱᱚᱝᱠᱟ ᱫᱚ ᱵᱟᱠᱚ ᱵᱟᱦᱟᱜᱼᱟ᱾ ᱜᱚᱴᱟ ᱦᱚᱲ ᱠᱚ ᱵᱟᱲᱟᱭᱟ, ᱛᱟᱦᱚᱞᱮ ᱱᱚᱣᱟ ᱫᱚ ᱥᱟᱱᱛᱟᱲ ᱠᱟᱱᱟ ᱠᱚ, ᱚᱸᱰᱮ ᱡᱟᱦᱮᱨ ᱢᱮᱱᱟᱜ ᱛᱟᱠᱚᱣᱟ᱾ ᱟᱪᱪᱷᱟ, ᱱᱚᱣᱟ ᱠᱟᱱᱟ ᱵᱚᱸᱜᱟ ᱢᱩᱪᱟᱹᱫ, ᱱᱟᱭᱠᱮ ᱱᱟᱜ ᱠᱷᱟᱡ ᱰᱟᱦᱟᱨ ᱮᱱᱮᱡ ᱮᱱᱮᱡ ᱛᱮᱠᱚ ᱚᱲᱟᱜ ᱛᱮᱠᱚ ᱟᱹᱜᱩ ᱠᱮᱫᱮᱭᱟ᱾ ᱟᱫᱚ ᱯᱚᱨᱚᱵᱽ ᱞᱟᱜᱟᱣ ᱮᱱᱟ᱾ ᱟᱹᱰᱤ ᱨᱟᱹᱭᱞᱟᱹ ᱨᱟᱦᱟᱛᱮ ᱨᱩᱥᱤᱠᱟ ᱠᱚ ᱥᱮᱨᱮᱧ ᱮᱫᱟ ᱟᱨ ᱢᱟᱹᱫᱟᱹᱲᱤᱭᱟᱹ ᱠᱚ ᱨᱚᱜᱽᱲᱟᱣ ᱮᱫᱟ᱾ ᱵᱩᱡᱷᱟᱹᱜᱼᱟ ᱱᱩᱠᱩ ᱫᱚ ᱥᱟᱱᱛᱟᱲᱟᱜ ᱞᱟᱠᱪᱟᱨ ᱠᱟᱱᱟ᱾ ᱛᱚ ᱱᱚᱜᱼᱚᱭ ᱡᱮ ᱞᱟᱭ ᱞᱟᱠᱪᱟᱨ, ᱫᱷᱚᱨᱚᱢ, ᱚᱱᱟᱜᱮ ᱜᱩᱨᱩ ᱜᱚᱢᱠᱮ ᱞᱟᱹᱭ ᱞᱮᱫᱟᱭ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜᱼᱟ᱾" ᱡᱟᱦᱟᱸ ᱫᱚ ᱫᱤᱠᱩ ᱯᱩᱥᱤ ᱥᱟᱱᱟᱢ ᱠᱚᱜᱮ, ᱡᱮᱠᱳᱱᱳ ᱫᱷᱟᱹᱨᱛᱤ ᱨᱮᱱ ᱢᱟᱹᱱᱢᱤᱭᱟᱜ ᱠᱷᱮᱛᱨᱮ ᱜᱮ ᱱᱚᱣᱟ ᱫᱚ ᱯᱨᱚᱡᱳᱡᱡᱚ᱾ ᱱᱚᱣᱟ ᱜᱮ ᱵᱟᱝᱞᱟ ᱠᱟᱵᱽᱵᱚ ᱨᱩᱯ ᱫᱚ ᱦᱚᱸᱜᱼᱚ ᱱᱚᱝᱠᱟ, "আছে তোমার বর্ণমালা, আছে তোমার ভাষা, আছে তোমার ধর্ম, জীবনেরই আশা। হারিয়ে গেলে ভাষা তোমার, হারিয়ে গেলে বর্ণ, নিজেই তুমি হারিয়ে যাবে, হারিয়ে গেলে ধর্ম।" ᱛᱚ ᱱᱚᱣᱟ ᱫᱚ ᱥᱟᱱᱛᱟᱲ ᱞᱟᱹᱜᱤᱫ ᱫᱚ ᱵᱟᱭ ᱞᱟᱹᱭ ᱠᱟᱫᱟ ᱜᱩᱨᱩ ᱜᱚᱢᱠᱮ᱾ ᱩᱱᱤ ᱫᱚ ᱞᱟᱹᱭ ᱠᱟᱫᱟᱭ ᱫᱷᱟᱹᱨᱛᱤ ᱨᱮᱱ ᱡᱮᱠᱳᱱᱳ ᱢᱟᱱᱣᱟ, ᱩᱱᱤ ᱡᱩᱫᱤ ᱟᱭᱟᱜ ᱯᱟᱹᱨᱥᱤ ᱟᱫ ᱛᱟᱭᱟᱭ, ᱟᱭᱟᱜ ᱞᱟᱠᱪᱟᱨᱮ ᱟᱫ ᱛᱟᱭᱟ, ᱟᱭᱟᱜ ᱫᱷᱚᱨᱚᱢᱮ ᱟᱫ ᱛᱟᱭᱟ, ᱩᱱᱤ ᱫᱚ ᱪᱟᱵᱟᱜᱼᱟᱭ᱾ ᱦᱩᱰᱤᱧ ᱢᱟᱪᱷᱟ ᱢᱤᱫᱴᱟᱝ ᱫᱟᱹᱭᱠᱟᱹᱧ ᱮᱢᱟ ᱯᱮ ᱠᱟᱱ ᱛᱟᱵᱚᱱᱟ᱾ ᱟᱵᱚ ᱥᱟᱱᱛᱟᱲ ᱫᱚ